ᱥᱟᱱᱟᱢ ᱠᱚ ᱡᱚᱦᱟᱨ᱾ ᱥᱟᱱᱟᱢ ᱠᱚᱜᱮ ᱵᱚᱱ ᱵᱟᱰᱟᱭᱟ, ᱦᱚᱞᱟᱱᱚᱜ ᱢᱮᱱᱫᱚ ᱤᱝᱨᱮᱡᱤ ᱢᱟᱹᱦᱤᱛ 8/6/2020 ᱥᱳᱢᱵᱟᱨ ᱦᱤᱞᱳᱜ ᱟᱵᱚ ᱥᱟᱱᱛᱟᱲᱤ ᱢᱤᱭᱩᱡᱤᱠ ᱤᱱᱰᱟᱥᱴᱨᱤ ᱨᱤᱱ ᱯᱷᱮᱢᱚᱥ ᱥᱤᱝᱜᱚᱨ ᱵᱚᱥᱮᱱ ᱢᱩᱨᱢᱩ ᱜᱚᱢᱠᱮ ᱛᱟᱹᱠᱤᱱ ᱠᱤᱱ ᱵᱚᱸᱜᱟ ᱛᱟᱞᱟᱭᱮᱱᱟ᱾ ᱟᱞᱮ ᱢᱟ ᱥᱟᱺᱜᱤᱧ ᱨᱮ ᱢᱮᱱᱟᱜ ᱞᱮᱭᱟ ᱟᱨ ᱵᱚᱸᱜᱟ ᱛᱟᱞᱟ ᱠᱷᱚᱵᱚᱨ ᱦᱚᱸ ᱱᱟᱥᱮ ᱛᱟᱭᱚᱢ ᱛᱮᱞᱮ ᱟᱸᱡᱚᱢ ᱠᱮᱜᱼᱟ᱾ ᱚᱱᱟᱛᱮ ᱦᱚᱞᱟ ᱵᱟᱥᱮᱱ ᱢᱩᱨᱢᱩ ᱜᱚᱢᱠᱮ ᱛᱟᱹᱠᱤᱱᱟᱜ ᱚᱲᱟᱜ ᱛᱮ ᱵᱟᱝᱞᱮ ᱥᱮᱴᱮᱨ ᱫᱟᱲᱮᱭᱟᱜᱼᱟ᱾ ᱮᱱᱛᱮ ᱨᱮᱦᱚᱸ ᱢᱚᱱᱮ ᱨᱮ ᱫᱩᱞᱟᱹᱲ ᱢᱮᱱᱟᱜᱼᱟ, ᱡᱟᱭᱡᱩᱜᱽ ᱡᱤᱵᱚᱱ ᱛᱟᱦᱮᱱ ᱜᱮᱭᱟ᱾ ᱟᱞᱮ ᱢᱚᱭᱩᱨᱵᱷᱚᱸᱡᱽ ᱡᱤᱞᱟ ᱨᱟᱥᱜᱳᱵᱤᱱᱫᱽᱯᱩᱨ ᱵᱞᱚᱠ ᱨᱤᱱ ᱥᱟᱱᱟᱢ ᱟᱨᱴᱤᱥᱴ ᱠᱚ, ᱢᱮᱱᱫᱚ ᱟᱹᱫᱤᱢ ᱟᱣᱟᱨ ᱡᱟᱨᱯᱟ ᱚᱯᱮᱨᱟ ᱨᱤᱱ ᱟᱨᱴᱤᱥᱴ ᱫᱟᱹᱠᱷᱤᱱ ᱫᱟᱫᱟ ᱥᱟᱶᱛᱮ ᱯᱟᱨᱵᱚᱛᱤ ᱦᱤᱞᱤ ᱛᱤᱠᱤᱱ, ᱚᱱᱟ ᱥᱟᱶᱛᱮ ᱡᱟᱛᱨᱟ ᱵᱷᱩᱴᱩᱜ ᱢᱟᱹᱞᱤᱱ ᱚᱯᱮᱨᱟ ᱨᱤᱱ ᱢᱟᱹᱞᱤᱠ ᱟᱨ ᱵᱟᱝ ᱥᱩᱨᱮᱱᱫᱨᱚ ᱜᱚᱢᱠᱮ ᱛᱤᱠᱤᱱ, ᱚᱨᱜᱟᱱ ᱢᱟᱥᱴᱟᱨ ᱛᱷᱚᱢᱟᱥ ᱜᱚᱢᱠᱮ ᱛᱤᱠᱤᱱ, ᱡᱟᱛᱨᱟ ᱠᱩᱢᱵᱟᱹ ᱴᱮᱱᱴ ᱢᱟᱹᱞᱤᱠ ᱫᱤᱞᱤᱯ ᱜᱚᱢᱠᱮ ᱛᱤᱠᱤᱱ, ᱚᱱᱟ ᱥᱟᱶᱛᱮ ᱟᱹᱰᱤᱜᱟᱱ ᱥᱮᱨᱮᱧ ᱟᱨ ᱵᱟᱝ ᱰᱮᱱᱥᱚᱨ ᱟᱨᱴᱤᱥᱴ ᱠᱚ ᱢᱮᱥᱟ ᱠᱟᱛᱮ ᱛᱮᱦᱮᱧ ᱢᱮᱱᱫᱚ 9/6/2020 ᱢᱚᱝᱜᱚᱞᱵᱟᱨ ᱦᱤᱞᱳᱜ ᱵᱚᱸᱜᱟ ᱛᱟᱞᱟ ᱟᱠᱟᱱ ᱵᱚᱥᱮᱱ ᱢᱩᱨᱢᱩ ᱜᱚᱢᱠᱮ ᱛᱟᱹᱠᱤᱱᱟᱜ ᱧᱩᱛᱩᱢ ᱛᱮ ᱟᱹᱠᱤᱱ ᱪᱤᱠᱟᱹᱛᱮ ᱥᱚᱨᱚᱜᱽᱯᱩᱨᱤ ᱨᱮ ᱵᱮᱥ ᱨᱮᱠᱤᱱ ᱛᱟᱦᱮᱱ ᱢᱟ, ᱚᱱᱟ ᱤᱫᱤ ᱠᱟᱛᱮ ᱟᱞᱮ ᱱᱚᱰᱮ 1 ᱢᱤᱱᱤᱴ ᱞᱮ ᱱᱤᱨᱚᱵ ᱯᱨᱟᱨᱛᱷᱱᱟ ᱠᱮᱜᱼᱟ᱾ ᱵᱚᱥᱮᱱ ᱢᱩᱨᱢᱩ ᱜᱚᱢᱠᱮ ᱛᱟᱹᱠᱤᱱ ᱛᱮᱦᱮᱧ ᱟᱵᱚ ᱠᱚ ᱥᱟᱞᱟᱜ ᱵᱟᱹᱱᱩᱜ ᱠᱤᱱᱟ ᱥᱟᱹᱨᱤ, ᱢᱮᱱᱠᱷᱟᱱ ᱟᱹᱠᱤᱱ ᱪᱮᱛᱟᱱ ᱨᱮ ᱟᱵᱚᱣᱟᱜ ᱫᱩᱞᱟᱹᱲ ᱡᱟᱭᱡᱩᱜᱽ ᱡᱤᱭᱟᱹᱲ ᱛᱟᱦᱮᱸ ᱠᱚᱜᱼᱟ᱾ ᱥᱮᱨᱮᱧᱤᱧ ᱚᱞᱟ ᱟᱨᱤᱧ ᱥᱮᱨᱮᱧᱟ, ᱥᱮᱨᱮᱧ ᱠᱟᱛᱮ ᱨᱮᱦᱚᱸ ᱟᱢ ᱴᱷᱮᱱ ᱫᱩᱞᱟᱹᱲᱤᱧ ᱥᱚᱫᱚᱨᱟ᱾ ᱥᱮᱨᱮᱧᱤᱧ ᱚᱞᱟ ᱟᱨᱤᱧ ᱥᱮᱨᱮᱧᱟ, ᱡᱤᱣᱤ ᱪᱟᱞᱟᱜ ᱨᱮᱦᱚᱸ ᱟᱢ ᱴᱷᱮᱱ ᱫᱩᱞᱟᱹᱲᱤᱧ ᱥᱚᱫᱚᱨᱟ᱾ ᱠᱩᱠᱢᱩ ᱞᱮᱠᱟ ᱫᱩᱞᱟᱹᱲ ᱤᱧᱟᱹᱜ ᱯᱟᱞᱮ ᱨᱮ ᱛᱤᱱᱮᱢ ᱵᱩᱡᱷᱟᱹᱣᱟ, ᱠᱚᱲᱟᱢ ᱠᱚᱱᱮ ᱦᱨᱤᱫᱚᱭ ᱠᱚᱬ ᱨᱮ ᱟᱢ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱪᱟᱸᱫᱚ ᱟᱞᱚᱢ ᱟᱸᱜᱟᱭ ᱱᱚᱣᱟ ᱛᱮᱨᱫᱮ, ᱤᱧ ᱢᱟ ᱢᱤᱱᱟᱹᱧ ᱜᱟᱛᱮ ᱥᱟᱞᱟᱜ ᱥᱟᱶᱨᱮ᱾ ᱠᱟᱛᱷᱟ ᱵᱟᱭ ᱛᱚᱯᱟᱜ ᱟᱠᱟᱱᱟ, ᱫᱩᱯᱩᱞᱟᱹᱲ ᱥᱟᱹᱨᱫᱤ ᱟᱠᱟᱱᱟ᱾ ᱠᱟᱛᱷᱟ ᱵᱟᱭ ᱛᱚᱯᱟᱜ ᱟᱠᱟᱱᱟ, ᱫᱩᱯᱩᱞᱟᱹᱲ ᱥᱟᱹᱨᱫᱤ ᱟᱠᱟᱱᱟ᱾ ᱮ ᱧᱤᱫᱟᱹ ᱦᱟᱯᱮ ᱟᱞᱚᱢ ᱟᱸᱜᱟᱜᱼᱟ, ᱜᱟᱛᱮ ᱥᱟᱶ ᱠᱟᱛᱷᱟ ᱢᱮᱱᱟᱜᱼᱟ᱾ ᱮ ᱧᱤᱫᱟᱹ ᱦᱟᱯᱮ ᱟᱞᱚᱢ ᱟᱸᱜᱟᱜᱼᱟ, ᱜᱟᱛᱮ ᱥᱟᱶ ᱠᱟᱛᱷᱟ ᱢᱮᱱᱟᱜᱼᱟ᱾ ᱥᱟᱱᱟᱢ ᱠᱚᱜᱮ ᱡᱚᱦᱟᱨ᱾ ᱛᱮᱦᱮᱧ ᱟᱞᱮ ᱱᱚᱰᱮ ᱱᱚᱣᱟ ᱨᱟᱥᱨᱟᱱᱤᱯᱩᱨ ᱵᱞᱚᱠ ᱯᱟᱴᱜᱟᱲᱤᱭᱟᱹ ᱢᱩᱦᱩᱞᱤᱭᱟᱹ ᱴᱷᱮᱱ ᱦᱚᱞᱟ ᱟᱵᱚ ᱵᱚᱸᱜᱟ ᱛᱟᱞᱟ ᱟᱠᱟᱱ ᱠᱤᱱ ᱧᱩᱛᱩᱢᱟᱱ ᱥᱤᱝᱜᱟᱨ ᱵᱚᱥᱮᱱ ᱢᱩᱨᱢᱩ ᱜᱚᱢᱠᱮ ᱛᱤᱠᱤᱱᱟᱜ ᱥᱮᱨᱮᱧ ᱵᱟᱰᱚᱦᱤ, ᱡᱟᱦᱟᱸᱭ ᱜᱚᱴᱟ ᱫᱤᱥᱚᱢ ᱥᱮᱨᱮᱧ ᱛᱮᱠᱤᱱ ᱟᱸᱫᱳᱲ ᱞᱮᱫ, ᱩᱱᱠᱤᱱ ᱦᱚᱞᱟ ᱠᱤᱱ ᱵᱚᱸᱜᱟ ᱫᱤᱥᱚᱢ ᱟᱠᱟᱱᱟ᱾ ᱚᱱᱟ ᱠᱷᱟᱹᱛᱤᱨ ᱛᱮ ᱟᱞᱮ ᱢᱟ ᱟᱹᱠᱤᱱ ᱴᱷᱮᱱ ᱠᱷᱚᱱ ᱟᱹᱰᱤ ᱥᱟᱺᱜᱤᱧ ᱨᱮᱱ ᱦᱚᱲ, ᱚᱱᱟ ᱠᱷᱟᱹᱛᱤᱨ ᱛᱮ ᱵᱟᱞᱮ ᱥᱮᱴᱮᱨ ᱫᱟᱲᱮᱭᱟᱜ ᱠᱷᱟᱹᱛᱤᱨ ᱛᱮᱦᱮᱧ ᱟᱹᱠᱤᱱᱟᱜ ᱟᱛᱢᱟ ᱥᱚᱨᱚᱜᱽᱯᱩᱨᱤ ᱨᱮ ᱥᱩᱠ ᱛᱮ ᱛᱟᱦᱮᱱ ᱠᱷᱟᱹᱛᱤᱨ ᱱᱚᱰᱮ ᱟᱞᱮ ᱱᱚᱣᱟ ᱨᱟᱥᱨᱟᱱᱤᱯᱩᱨ ᱵᱞᱚᱠ ᱨᱮᱱ ᱥᱟᱱᱟᱢ ᱠᱚᱞᱟᱠᱟᱨ, ᱥᱟᱱᱟᱢ ᱵᱟᱰᱚᱦᱤ ᱠᱚ ᱛᱮᱦᱮᱧ ᱱᱚᱰᱮ ᱥᱮᱴᱮᱨ ᱛᱟᱦᱮᱸ ᱠᱟᱛᱮ ᱟᱹᱠᱤᱱᱟᱜ ᱟᱛᱢᱟ ᱥᱩᱠ ᱛᱮ ᱥᱟᱶᱟᱨ ᱛᱮ ᱛᱟᱦᱮᱱ ᱠᱷᱟᱹᱛᱤᱨ ᱱᱚᱰᱮ ᱟᱹᱠᱤᱱᱟᱜ ᱧᱩᱛᱩᱢ ᱛᱮ ᱢᱤᱫ ᱰᱚᱸᱰᱮᱠ ᱱᱤᱨᱚᱵᱚᱛᱟ ᱞᱮ ᱛᱟᱦᱮᱸᱭᱮᱱᱟ᱾ ᱛᱚ, ᱛᱮᱦᱮᱧ ᱟᱞᱮ ᱱᱚᱰᱮ ᱞᱮ ᱡᱟᱣᱨᱟ ᱟᱠᱟᱱᱟ᱾ ᱵᱚᱥᱮᱱ ᱵᱟᱹᱵᱩ ᱛᱟᱹᱠᱤᱱ ᱱᱚᱣᱟ ᱫᱤᱥᱚᱢ ᱫᱩᱱᱤᱭᱟᱹ ᱨᱮ ᱵᱟᱹᱱᱩᱜ ᱠᱤᱱᱟ᱾ ᱛᱚ, ᱱᱤᱱᱟᱹᱜ ᱞᱤᱧ ᱞᱟᱹᱭᱮᱜᱼᱟ, ᱪᱟᱸᱫᱚ ᱵᱚᱸᱜᱟ ᱴᱷᱮᱱ ᱟᱞᱮ ᱞᱮ ᱱᱮᱦᱚᱨᱚᱜ ᱠᱟᱱᱟ, ᱵᱚᱥᱮᱱ ᱵᱟᱹᱵᱩ ᱛᱟᱹᱠᱤᱱᱟᱜ ᱡᱤᱣᱤ ᱥᱚᱨᱚᱜᱽᱯᱩᱨᱤ ᱨᱮ ᱡᱤᱭᱟᱹᱲ ᱜᱮ ᱛᱟᱦᱮᱱ ᱛᱟᱹᱠᱤᱱ ᱢᱟ᱾ ᱥᱟᱱᱟᱢ ᱠᱚᱜᱮ ᱡᱚᱦᱟᱨ᱾ ᱟᱨ ᱟᱹᱞᱤᱧ ᱫᱚ ᱱᱟᱣᱟ ᱢᱤᱣᱡᱤᱥᱤᱭᱟᱱ ᱛᱷᱚᱢᱟᱥ ᱢᱩᱨᱢᱩ᱾ ᱟᱨ ᱛᱮᱦᱮᱧ ᱱᱚᱣᱟ ᱡᱟᱦᱟᱸ ᱫᱩᱠ ᱫᱤᱱ ᱥᱮᱴᱮᱨ ᱟᱠᱟᱱᱟ, ᱟᱵᱚ ᱱᱚᱣᱟ ᱫᱷᱟᱹᱨᱛᱤ ᱯᱩᱨᱤ ᱨᱮ ᱡᱟᱦᱟᱸᱭ ᱟᱵᱚ ᱥᱚᱸᱜᱮ ᱛᱟᱦᱮᱸ ᱠᱟᱱᱟ, ᱢᱟᱱᱚᱛᱟᱱ ᱵᱚᱥᱮᱱ ᱢᱩᱨᱢᱩ, ᱟᱨ ᱩᱱᱠᱤᱱᱟᱜ ᱛᱤᱥᱚᱜ ᱟᱹᱠᱤᱱᱟᱜ ᱡᱤᱣᱤ ᱱᱚᱣᱟ ᱫᱷᱟᱹᱨᱛᱤ ᱯᱩᱨᱤ ᱠᱷᱚᱱ ᱪᱟᱞᱟᱣ ᱮᱱᱟ, ᱤᱱ ᱦᱤᱞᱳᱜ ᱫᱚ ᱟᱞᱮ ᱵᱟᱞᱮ ᱥᱮᱴᱮᱨ ᱫᱟᱲᱮ ᱠᱟᱣᱟ, ᱡᱮᱦᱮᱛᱩ ᱟᱹᱰᱤ ᱥᱟᱺᱜᱤᱧ ᱨᱮ ᱟᱞᱮ ᱫᱚ ᱢᱮᱱᱟᱜ ᱞᱮᱭᱟ ᱟᱹᱠᱤᱱ ᱠᱷᱚᱱ ᱫᱚ, ᱞᱟᱜᱽᱵᱷᱟᱜᱽ 150 ᱠᱤᱞᱳᱢᱤᱴᱟᱨ ᱥᱟᱺᱜᱤᱧ ᱨᱮ ᱢᱮᱱᱟᱜ ᱞᱮᱭᱟ᱾ ᱮᱱᱦᱚᱸ ᱟᱹᱠᱤᱱᱟᱜ ᱚᱱᱟ ᱡᱤᱣᱤ ᱪᱟᱞᱟᱜ ᱫᱚᱥᱟᱨ ᱫᱤᱱ ᱢᱟᱦᱟ ᱨᱮ ᱟᱞᱮ ᱛᱮᱦᱮᱧ ᱟᱹᱠᱤᱱᱟᱜ ᱱᱚᱣᱟ ᱡᱤᱣᱤ ᱟᱛᱢᱟ ᱡᱮᱢᱚᱱ ᱥᱟᱱᱛᱤ ᱨᱮ ᱢᱟᱨᱟᱝ ᱵᱩᱨᱩ ᱛᱤᱠᱤᱱ ᱡᱮᱢᱚᱱ ᱪᱮᱛᱟᱱ ᱨᱮᱠᱤᱱ ᱫᱚᱦᱚ ᱠᱟᱜ ᱛᱟᱹᱠᱤᱱ ᱢᱟ᱾ ᱟᱨ ᱟᱹᱠᱤᱱᱟᱜ ᱟᱛᱢᱟ ᱥᱟᱱᱛᱤ ᱞᱟᱹᱜᱤᱫ ᱟᱞᱮ ᱱᱚᱰᱮ ᱢᱤᱫᱴᱤᱡ ᱟᱞᱮ ᱞᱮ ᱦᱮᱡ ᱡᱟᱨᱣᱟ ᱞᱮᱱᱟ᱾ ᱟᱨ ᱱᱚᱛᱮ ᱨᱟᱥᱢᱩᱱᱯᱩᱨ ᱵᱞᱚᱠ ᱯᱟᱴᱜᱟᱹᱰᱤᱭᱟᱹ ᱟᱹᱛᱩ ᱨᱮ᱾ ᱟᱨ ᱱᱚᱰᱮ ᱟᱹᱰᱤᱜᱟᱱ ᱮᱠᱴᱚᱨ, ᱰᱮᱱᱥᱚᱨ ᱢᱟᱥᱴᱟᱨ ᱟᱨ ᱢᱤᱭᱩᱡᱤᱥᱤᱭᱟᱱ ᱠᱚ, ᱥᱤᱝᱜᱚᱨ ᱠᱚ, ᱡᱟᱛᱨᱟ ᱟᱨᱴᱤᱥᱴ ᱠᱚ ᱟᱹᱰᱤᱜᱟᱱ ᱱᱚᱰᱮ ᱞᱮ ᱦᱮᱡ ᱡᱟᱨᱣᱟ ᱞᱮᱱᱟ᱾ ᱱᱚᱰᱮ ᱟᱹᱞᱤᱧ ᱥᱟᱢᱱᱟ ᱠᱚᱨᱮ ᱜᱮ ᱢᱮᱱᱟᱜ ᱠᱚᱣᱟ ᱱᱩᱠᱤᱱ ᱰᱮᱱᱥ ᱢᱟᱥᱴᱟᱨ, ᱟᱨ ᱥᱟᱶᱛᱮ ᱱᱚᱰᱮ ᱛᱟᱦᱮᱱ ᱠᱟᱱᱟ ᱠᱤᱱ ᱵᱟᱦᱟᱫᱩᱨ ᱰᱮᱱᱥ ᱢᱟᱥᱴᱟᱨ, ᱥᱟᱶᱛᱮ ᱱᱚᱰᱮ ᱞᱚᱠᱷᱚᱱ ᱵᱟᱹᱵᱩ ᱛᱟᱹᱠᱤᱱ, ᱟᱨ ᱱᱚᱰᱮ ᱡᱟᱨᱯᱟ ᱚᱯᱮᱨᱟ ᱨᱤᱱ ᱟᱨᱴᱤᱥᱴ ᱢᱟᱱᱚᱛᱟᱱ ᱫᱟᱹᱠᱷᱤᱱ ᱦᱮᱢᱵᱨᱚᱢ ᱛᱟᱹᱠᱤᱱ, ᱩᱱᱠᱤᱱ ᱨᱤᱱ ᱢᱤᱥᱮᱥ ᱦᱚᱸ ᱱᱚᱣᱟ ᱯᱟᱹᱪᱷᱞᱟᱹ ᱯᱟᱦᱴᱟ ᱨᱮ ᱢᱮᱱᱟᱜ ᱠᱤᱱᱟ᱾ ᱟᱨ ᱥᱟᱱᱟᱢ ᱦᱚᱲ ᱟᱞᱮ ᱱᱚᱰᱮ ᱞᱮ ᱡᱟᱨᱣᱟ ᱞᱮᱱᱟ ᱩᱱᱠᱤᱱᱟᱜ ᱟᱛᱢᱟ ᱥᱟᱱᱛᱤ ᱞᱟᱹᱜᱤᱫ᱾ ᱟᱫᱚ ᱱᱤᱱᱟᱹᱜ ᱜᱮᱞᱤᱧ ᱱᱮᱦᱚᱨᱚᱜ ᱠᱟᱱᱟ, ᱟᱯᱮ ᱥᱟᱱᱟᱢ ᱠᱚᱴᱷᱮᱱ ᱦᱚᱸ ᱱᱚᱣᱟ ᱠᱟᱛᱷᱟ ᱞᱤᱧ ᱞᱟᱹᱭ ᱩᱪᱷᱟᱹᱱᱮᱜᱼᱟ, ᱡᱮᱢᱚᱱ ᱩᱱᱠᱤᱱ ᱡᱮᱢᱚᱱ ᱩᱭᱦᱟᱹᱨ ᱫᱤᱥᱟᱹ ᱟᱵᱚ ᱟᱛᱢᱟ ᱨᱮ ᱛᱟᱦᱮᱸ ᱠᱚᱜ ᱢᱟ, ᱟᱨ ᱩᱱᱠᱤᱱᱟᱜ ᱟᱛᱢᱟ ᱥᱟᱱᱛᱤ ᱞᱟᱹᱜᱤᱫ ᱟᱯᱮ ᱥᱟᱱᱟᱢ ᱦᱚᱲ ᱠᱚᱧ ᱱᱮᱦᱚᱨ ᱯᱮ ᱛᱟᱵᱚᱱᱟ, ᱡᱮᱢᱚᱱ ᱩᱱᱠᱤᱱᱟᱜ ᱟᱛᱢᱟ ᱥᱟᱱᱛᱤ ᱞᱟᱹᱜᱤᱫ ᱥᱟᱱᱟᱢ ᱦᱚᱲ ᱵᱚᱱ ᱱᱮᱦᱚᱨᱚᱜ ᱢᱟ ᱪᱮᱛᱟᱱᱤᱡ ᱢᱟᱨᱟᱝ ᱵᱩᱨᱩ ᱴᱷᱮᱱ᱾ ᱯᱩᱭᱞᱩ ᱨᱚᱯᱚᱲ ᱨᱮᱜᱮ ᱢᱟᱥᱮ ᱡᱤᱣᱤ ᱢᱟᱢ᱾